ᱢᱮᱱᱠᱷᱟᱱ ᱟᱵᱚ ᱫᱚ ᱵᱟᱝ, ᱟᱵᱚ ᱫᱚ ᱦᱚᱲ ᱠᱟᱱᱟ ᱵᱚᱱ ᱭᱟ, ᱮᱥᱴᱤ ᱠᱟᱱᱟ ᱵᱚᱱ᱾ ᱟᱵᱚ ᱫᱚ ᱧᱤᱫᱟᱹ ᱵᱚᱱ ᱪᱟᱞᱟᱜᱼᱟ᱾ ᱛᱤᱨᱮᱵᱚᱱ ᱪᱟᱞᱟᱜᱼᱟ? 8 ᱵᱟᱡᱮ ᱧᱤᱫᱟᱹ᱾ ᱦᱤᱡᱩᱜ ᱵᱚᱱ ᱛᱤᱨᱮ? ᱜᱚᱴᱟ ᱧᱤᱫᱟᱹ᱾ ᱯᱚᱨᱤᱵᱟᱨ ᱨᱮᱱ ᱦᱚᱲ ᱥᱟᱶ ᱪᱟᱞᱟᱜ ᱯᱮ, ᱢᱮᱱᱠᱷᱟᱱ ᱵᱟᱝ, ᱟᱵᱚᱨᱮᱱ ᱠᱩᱲᱤ ᱜᱤᱫᱽᱨᱟᱹ ᱦᱚᱸ ᱚᱱᱠᱟ ᱢᱮᱱᱟᱜ ᱠᱚᱣᱟ ᱠᱤ ᱵᱚᱞᱮ ᱩᱱᱠᱩ ᱮᱠᱟᱭ ᱠᱚ ᱪᱟᱞᱟᱜᱼᱟ᱾ ᱠᱩᱲᱤ ᱜᱤᱫᱽᱨᱟᱹ ᱠᱩᱲᱤ ᱜᱤᱫᱽᱨᱟᱹ ᱢᱚᱛᱚ ᱠᱚ ᱪᱟᱞᱟᱜᱼᱟ᱾ ᱱᱩᱠᱤᱱ ᱠᱩᱲᱤ ᱜᱤᱫᱽᱨᱟᱹ ᱦᱚᱸ ᱟᱹᱠᱤᱱ ᱮᱠᱟᱭ ᱠᱤᱱ ᱛᱟᱦᱮᱸ ᱠᱟᱱᱟ᱾ ᱧᱤᱫᱟᱹ ᱵᱚᱱ ᱛᱟᱦᱮᱱᱟ ᱮᱠᱟᱭ, ᱮᱠᱟᱭ ᱢᱚᱛᱚ᱾ 8 ᱵᱟᱡᱮ ᱟᱨᱦᱚᱸ ᱥᱮᱛᱟᱜ᱾ ᱦᱮᱸ, ᱥᱮᱛᱟᱜ ᱠᱷᱟᱱ ᱥᱮᱛᱟᱜ, ᱡᱟᱦᱟᱸ ᱛᱤᱨᱮᱜᱮ ᱵᱟᱢ ᱦᱤᱡᱩᱜ ᱨᱮᱦᱚᱸ ᱴᱷᱤᱠ ᱜᱮᱭᱟ, ᱦᱟᱺᱰᱤ ᱧᱩ ᱠᱟᱛᱮᱢ ᱜᱤᱛᱤᱡ ᱟᱲ ᱠᱟᱱᱟ ᱚᱱᱟ ᱧᱮᱧᱮᱞ ᱨᱮᱜᱮ᱾ ᱚᱱᱟ ᱠᱷᱟᱹᱛᱤᱨ ᱛᱮ ᱡᱮᱭᱥᱮ ᱜᱮ ᱠᱚᱲᱟ ᱚᱸᱰᱮ ᱦᱟᱸᱜ ᱠᱚ ᱧᱩ ᱵᱩᱞ ᱵᱟᱞᱟ ᱠᱚᱲᱟ ᱠᱚ ᱧᱟᱢ ᱠᱮᱫ ᱠᱤᱱᱟ, ᱢᱟᱛᱟᱞ ᱠᱚᱲᱟ, ᱦᱚᱨ ᱟᱲᱮ ᱨᱮ ᱦᱤᱡᱩᱜ ᱚᱠᱛᱚ ᱥᱟᱵ ᱠᱟᱛᱮᱫ ᱜᱟᱡᱟᱲ ᱥᱮᱫ ᱨᱮ ᱤᱫᱤ ᱠᱟᱛᱮᱫ ᱱᱟᱦᱟᱪᱟᱨ ᱟᱨ ᱵᱮᱵᱟᱹᱲᱤᱡ᱾ ᱡᱚᱦᱟᱨ ᱜᱮ᱾ ᱛᱤᱦᱤᱧ ᱟᱨᱦᱚᱸ ᱢᱤᱫᱴᱟᱝ ᱟᱹᱰᱤ ᱫᱩᱠ ᱨᱮᱱᱟᱜ ᱠᱷᱚᱵᱚᱨ ᱵᱟᱲᱟᱭ ᱧᱟᱢᱚᱜ ᱠᱟᱱᱟ᱾ ᱟᱵᱚᱨᱮᱱ ᱵᱟᱨᱭᱟ ᱥᱟᱱᱛᱟᱞ ᱦᱚᱯᱚᱱ ᱠᱩᱲᱤ ᱜᱤᱫᱽᱨᱟᱹ, ᱱᱟᱵᱟᱞᱤᱜ ᱠᱩᱲᱤ ᱜᱤᱫᱽᱨᱟᱹ, ᱡᱚᱠᱷᱚᱱ ᱦᱟᱸᱜ ᱢᱮᱞᱟ ᱧᱮᱞ ᱠᱷᱚᱱ ᱠᱤᱱ ᱨᱩᱣᱟᱹᱲᱚᱜ ᱠᱟᱱ ᱛᱟᱦᱮᱱᱟ, ᱚᱱᱟ ᱚᱠᱛᱚ ᱱᱩᱠᱤᱱ ᱠᱩᱲᱤ ᱜᱤᱫᱽᱨᱟᱹ ᱥᱟᱶᱛᱮ ᱟᱴ ᱴᱤ ᱠᱚᱲᱟ ᱢᱤᱞᱟᱹᱣ ᱠᱟᱛᱮ ᱱᱟᱦᱟᱪᱟᱨ ᱠᱚ ᱠᱟᱹᱢᱤᱭᱮᱫ ᱠᱟᱱᱟ᱾ ᱱᱚᱝᱠᱟ ᱠᱷᱚᱵᱚᱨ ᱞᱮᱠᱟᱛᱮ ᱵᱟᱲᱟᱭᱚᱜ ᱠᱟᱱᱟ, ᱱᱩᱠᱤᱱ ᱠᱩᱲᱤ ᱜᱤᱫᱽᱨᱟᱹ ᱫᱚ ᱦᱟᱸᱜ ᱡᱮᱭᱥᱮ ᱜᱮ ᱢᱮᱞᱟ ᱠᱚᱠᱤᱱ ᱧᱮᱞ ᱵᱟᱲᱟ ᱠᱮᱜᱼᱟ, ᱤᱥᱠᱮ ᱵᱟᱫ ᱱᱚᱣᱟ ᱨᱟᱱᱮᱥᱚᱨ ᱨᱮᱱᱟᱜ, ᱡᱟᱦᱟᱸ ᱫᱩᱢᱠᱟ ᱡᱮᱞᱟ ᱨᱮᱱᱟᱜ ᱨᱟᱱᱮᱥᱚᱨ ᱨᱮᱱᱟᱜ ᱢᱮᱞᱟ, ᱱᱚᱰᱮ ᱠᱷᱚᱡ ᱠᱤᱱ ᱨᱩᱣᱟᱹᱲᱚᱜ ᱠᱟᱱ ᱛᱟᱦᱮᱱᱟ᱾ ᱚᱱᱟ ᱚᱠᱛᱚ ᱩᱱᱠᱩ ᱠᱚᱲᱟ ᱫᱚ ᱚᱱᱟ ᱦᱚᱨ ᱨᱮᱠᱚ ᱧᱟᱢ ᱠᱮᱫ ᱠᱤᱱᱟ᱾ ᱟᱴ ᱴᱤ ᱠᱚᱲᱟ ᱠᱚ ᱛᱟᱦᱮᱸ ᱠᱟᱱᱟ, ᱡᱟᱦᱟᱸ ᱫᱚ ᱱᱩᱠᱩ ᱟᱴ ᱴᱤ ᱠᱚᱲᱟ ᱨᱮ ᱯᱩᱱᱭᱟ ᱫᱚᱠᱚ ᱱᱟᱵᱟᱞᱤᱜ ᱜᱮᱭᱟ ᱟᱨ ᱯᱩᱱᱭᱟ ᱫᱚ ᱦᱟᱸᱜ ᱠᱚ ᱵᱟᱞᱤᱜ ᱜᱮᱭᱟ᱾ ᱭᱟᱱᱤ ᱠᱤ ᱯᱩᱱᱭᱟ ᱡᱟᱦᱟᱸ ᱠᱚᱲᱟ ᱢᱮᱱᱟᱜ ᱠᱚ, ᱩᱱᱠᱩᱣᱟᱜ ᱫᱚ 18 ᱵᱚᱪᱷᱚᱨ ᱠᱷᱚᱱ ᱩᱢᱮᱨ ᱠᱚᱢ ᱜᱮᱛᱟ ᱠᱚᱣᱟ᱾ ᱢᱟᱱᱮ ᱜᱮ ᱟᱯᱮ ᱯᱮ ᱵᱩᱡᱷᱟᱹᱣ ᱫᱟᱲᱮᱭᱟᱜ ᱠᱟᱱᱟ, ᱱᱤᱱᱟᱹᱜ ᱠᱟᱹᱴᱤᱡ ᱠᱟᱹᱴᱤᱡ ᱠᱚᱲᱟ ᱦᱚᱸ ᱱᱮᱛᱟᱨ ᱱᱟᱦᱟᱪᱟᱨ ᱟᱨ ᱵᱮᱵᱟᱹᱲᱤᱡ ᱠᱚ ᱠᱟᱹᱢᱤᱭᱮᱫᱟ᱾ ᱩᱱᱠᱤᱱ ᱠᱩᱲᱤ ᱜᱤᱫᱽᱨᱟᱹ ᱥᱟᱶ ᱱᱚᱝᱠᱟ ᱱᱟᱦᱟᱪᱟᱨ ᱠᱚ ᱠᱟᱹᱢᱤ ᱠᱮᱜᱼᱟ ᱠᱤ ᱵᱚᱞᱮ ᱢᱤᱫᱴᱮᱱ ᱠᱩᱲᱤ ᱫᱚ ᱦᱟᱸᱜ ᱥᱟᱢᱩᱦᱤᱠ, ᱢᱟᱱᱮ ᱠᱤ ᱡᱚᱛᱚ ᱦᱚᱲ ᱢᱤᱞᱟᱹᱣ ᱛᱮ ᱩᱱᱤ ᱥᱟᱶ ᱱᱟᱦᱟᱪᱟᱨ ᱠᱚ ᱠᱟᱹᱢᱤ ᱠᱮᱜᱼᱟ ᱚᱱᱟ ᱜᱟᱡᱟᱲ ᱥᱮᱫ ᱠᱩᱴᱩᱢ ᱤᱫᱤ ᱠᱟᱛᱮᱫ, ᱟᱨ ᱢᱤᱫᱴᱮᱱ ᱫᱚ ᱦᱟᱸᱜ ᱠᱷᱟᱹᱞᱤ ᱠᱚ ᱪᱷᱮᱲ ᱠᱟᱹᱱᱤ ᱠᱟᱫᱮᱭᱟ ᱢᱮᱱᱛᱮ ᱱᱚᱝᱠᱟ ᱠᱚ ᱞᱟᱹᱭᱫᱟ᱾ ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱᱟ, ᱱᱤᱛᱚᱜ ᱢᱮᱞᱟ ᱠᱚ ᱡᱟᱦᱟᱸ ᱦᱩᱭᱩᱜ ᱠᱟᱱᱟ ᱟᱵᱚᱣᱟᱜ, ᱱᱚᱣᱟ ᱢᱮᱞᱟ ᱠᱚ ᱠᱷᱚᱡ ᱟᱵᱚᱨᱮᱱ ᱠᱩᱲᱤ ᱜᱤᱫᱽᱨᱟᱹ ᱡᱚᱠᱷᱚᱱ ᱠᱚ ᱨᱩᱣᱟᱹᱲᱚᱜ ᱠᱟᱱᱟ, ᱚᱱᱟ ᱚᱠᱛᱚ ᱪᱮᱫ ᱞᱮᱠᱟ ᱱᱟᱦᱟᱪᱟᱨ ᱠᱚ ᱦᱩᱭᱩᱜ ᱠᱟᱱᱟ᱾ ᱱᱚᱣᱟ ᱠᱷᱚᱱ ᱞᱟᱦᱟ ᱦᱚᱸ ᱵᱟᱨᱭᱟ ᱯᱮᱭᱟ ᱵᱷᱤᱰᱤᱭᱳ ᱵᱚᱱ ᱧᱮᱞ ᱠᱮᱜᱼᱟ, ᱵᱟᱨᱭᱟ ᱯᱮᱭᱟ ᱵᱷᱤᱰᱤᱭᱳ ᱟᱯᱮᱧ ᱫᱮᱠᱷᱟᱣᱟᱫ ᱯᱮᱭᱟ, ᱠᱷᱚᱵᱚᱨᱤᱧ ᱟᱸᱡᱚᱢᱟᱫ ᱯᱮᱭᱟ ᱠᱤ ᱵᱚᱞᱮ ᱟᱵᱚᱨᱮᱱ ᱠᱩᱲᱤ ᱜᱤᱫᱽᱨᱟᱹ ᱱᱟᱦᱟᱪᱟᱨᱮᱫ ᱠᱚᱣᱟ ᱠᱚ ᱪᱮᱫ ᱞᱮᱠᱟ ᱟᱵᱚᱨᱮᱱ ᱥᱟᱱᱛᱟᱞ ᱠᱚᱲᱟ ᱜᱮ᱾ ᱟᱨ ᱱᱩᱠᱩ ᱡᱟᱦᱟᱸ ᱛᱤᱱᱟᱹᱜ ᱠᱚᱲᱟ ᱠᱚ ᱦᱩᱭᱩᱜ ᱠᱟᱱᱟ, ᱱᱩᱠᱩ ᱡᱚᱛᱚ ᱜᱮ ᱦᱟᱸᱜ ᱥᱟᱱᱛᱟᱞ ᱠᱚᱲᱟ ᱠᱟᱱᱟ ᱠᱚ᱾ ᱢᱟᱱᱮ ᱠᱤ ᱟᱯᱮ ᱠᱚᱯᱮ ᱵᱩᱡᱷᱟᱹᱣ ᱫᱟᱲᱮᱭᱟᱜ ᱠᱟᱱᱟ, ᱱᱮᱛᱟᱨ ᱥᱟᱱᱛᱟᱞ ᱠᱚᱲᱟ ᱜᱮ ᱥᱟᱱᱛᱟᱞ ᱠᱩᱲᱤ ᱴᱷᱮᱱ ᱱᱟᱦᱟᱪᱟᱨ ᱠᱚ ᱠᱟᱹᱢᱤᱭᱮᱫᱟ᱾ ᱟᱨ ᱛᱤᱱᱟᱹᱜ ᱫᱩᱠ ᱨᱮᱱᱟᱜ ᱜᱷᱚᱴᱱᱟ ᱠᱟᱱᱟ᱾ ᱟᱨ ᱱᱤᱛᱚᱜ ᱟᱨ ᱱᱚᱝᱠᱟ ᱦᱩᱭᱩᱜ ᱠᱟᱱ ᱨᱮᱦᱚᱸ ᱟᱵᱚᱨᱮᱱ ᱠᱩᱲᱤ ᱜᱤᱫᱽᱨᱟᱹ ᱦᱚᱸ ᱵᱟᱠᱚ ᱥᱩᱫᱷᱟᱹᱨᱚᱜ ᱠᱟᱱᱟ, ᱢᱮᱞᱟ ᱧᱮᱞ ᱦᱚᱸᱠᱚ ᱪᱟᱞᱟᱜ ᱠᱟᱱ ᱜᱮᱭᱟ᱾ ᱟᱨ ᱥᱟᱶ ᱥᱟᱶᱛᱮ ᱱᱚᱝᱠᱟᱱ ᱜᱷᱚᱴᱱᱟ ᱡᱟᱦᱟᱸ ᱛᱤᱱᱟᱹᱜ ᱵᱷᱤᱰᱤᱭᱳ ᱠᱚᱞᱮ ᱵᱮᱱᱟᱣᱮᱫ ᱠᱟᱱ ᱨᱮᱦᱚᱸ, ᱥᱟᱶᱛᱮ ᱯᱩᱞᱤᱥ ᱯᱨᱚᱥᱟᱥᱚᱱ ᱦᱚᱸᱠᱚ ᱠᱟᱨᱣᱟᱭᱮᱫ ᱠᱟᱱ ᱨᱮᱦᱚᱸ, ᱱᱩᱠᱩ ᱜᱤᱫᱽᱨᱟᱹ ᱦᱚᱸ ᱵᱟᱠᱚ ᱵᱟᱹᱜᱤᱭᱮᱫ ᱠᱟᱱᱟ᱾ ᱟᱨ ᱩᱱᱠᱩ ᱦᱚᱸ ᱱᱟᱦᱟᱪᱟᱨ ᱛᱮᱜᱮ ᱠᱟᱹᱢᱤ ᱛᱮᱜᱮ ᱦᱮᱱᱟᱜ ᱠᱚᱣᱟ᱾ ᱢᱟᱱᱮ ᱠᱤ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱟᱵᱚᱣᱟᱜ ᱥᱚᱢᱟᱡᱽ ᱱᱤᱛᱚᱜ ᱚᱠᱟ ᱥᱮᱫ ᱪᱟᱞᱟᱜ ᱠᱟᱱᱟ ᱟᱨ ᱟᱵᱚ ᱦᱚᱲ ᱪᱮᱫ ᱞᱮᱠᱟᱱ ᱦᱚᱲ ᱵᱚᱱ ᱵᱮᱱᱟᱜ ᱠᱟᱱᱟ᱾ ᱟᱵᱚ ᱦᱚᱲ ᱪᱮᱫ ᱞᱮᱠᱟ ᱢᱮᱱᱟᱜ ᱵᱚᱱᱟ? ᱮᱴᱟᱜ ᱡᱟᱹᱛᱤ ᱨᱮᱱ ᱦᱚᱲ ᱠᱚ ᱦᱩᱭᱱᱟ, ᱪᱷᱟᱹᱛᱤᱠ ᱠᱚ ᱦᱩᱭᱱᱟ, ᱛᱩᱲᱩᱠ ᱠᱚ ᱦᱩᱭᱱᱟ, ᱡᱚᱞᱦᱟ ᱠᱚ ᱦᱩᱭᱱᱟ, ᱱᱩᱠᱩ ᱠᱚᱫᱚ ᱧᱮᱧᱮᱞ ᱫᱚ ᱞᱟᱦᱟ ᱨᱮᱠᱚ ᱪᱟᱞᱟᱜᱼᱟ ᱥᱮ ᱢᱮᱞᱟ ᱧᱮᱞ ᱫᱚ ᱞᱟᱦᱟ ᱨᱮᱠᱚ ᱪᱟᱞᱟᱜᱼᱟ᱾ ᱢᱟᱱᱮ ᱠᱤ ᱟᱹᱭᱩᱵ ᱵᱮᱞᱟ ᱚᱠᱛᱚ 3 ᱵᱟᱡᱮ, 4 ᱵᱟᱡᱮ ᱚᱠᱛᱚ ᱠᱚ ᱪᱟᱞᱟᱜᱼᱟ ᱟᱨ ᱠᱚ ᱦᱤᱡᱩᱜ ᱠᱷᱟᱡ 6-7 ᱵᱟᱡᱮ ᱛᱮᱫᱚ ᱚᱲᱟᱜ ᱠᱚ ᱨᱩᱣᱟᱹᱲ ᱦᱤᱡᱩᱜᱼᱟ᱾ ᱢᱮᱱᱠᱷᱟᱱ ᱟᱵᱚ ᱫᱚ ᱵᱟᱝ, ᱟᱵᱚ ᱫᱚ ᱦᱚᱲ ᱠᱟᱱᱟ ᱵᱚᱱ ᱭᱟ, ᱮᱥᱴᱤ ᱠᱟᱱᱟ ᱵᱚᱱ᱾ ᱟᱵᱚ ᱫᱚ ᱧᱤᱫᱟᱹ ᱵᱚᱱ ᱪᱟᱞᱟᱜᱼᱟ᱾ ᱛᱤᱨᱮᱵᱚᱱ ᱪᱟᱞᱟᱜᱼᱟ? 8 ᱵᱟᱡᱮ ᱧᱤᱫᱟᱹ᱾ ᱦᱤᱡᱩᱜ ᱵᱚᱱ ᱛᱤᱨᱮ? ᱜᱚᱴᱟ ᱧᱤᱫᱟᱹ ᱵᱚᱱ ᱛᱟᱦᱮᱱᱟ᱾ ᱮᱠᱟᱭ, ᱮᱠᱟᱭ ᱢᱚᱛᱚ᱾ 8 ᱵᱟᱡᱮ ᱟᱨᱦᱚᱸ, ᱦᱮᱸ, ᱥᱮᱛᱟᱜ? ᱦᱮᱸ, ᱥᱮᱛᱟᱜ ᱠᱷᱟᱡ ᱥᱮᱛᱟᱜ, ᱡᱟᱦᱟᱸ ᱛᱤᱨᱮᱜᱮ ᱵᱟᱢ ᱦᱤᱡᱩᱜ ᱨᱮᱦᱚᱸ ᱴᱷᱤᱠ ᱜᱮᱭᱟ, ᱦᱟᱺᱰᱤ ᱧᱩ ᱠᱟᱛᱮᱢ ᱜᱤᱛᱤᱡ ᱟᱲ ᱠᱟᱱᱟ ᱚᱱᱟ ᱧᱮᱧᱮᱞ ᱨᱮᱜᱮ᱾ ᱛᱚᱡ ᱛᱚᱡ ᱡᱟᱦᱟᱸ ᱞᱮᱠᱟ ᱜᱮᱢ ᱢᱮᱱ ᱚᱱᱠᱟ ᱜᱮ, ᱦᱮᱸ ᱥᱮ ᱵᱟᱝ? ᱧᱮᱞ ᱠᱟᱜ ᱠᱚᱣᱟ? ᱧᱮᱞ ᱠᱟᱜ ᱠᱚᱜᱮ᱾ ᱟᱨ ᱠᱚ ᱪᱷᱟᱹᱯᱨᱤ ᱜᱤᱨᱤ ᱵᱟᱲᱟᱭᱟ᱾ ᱪᱷᱟᱹᱯᱨᱤ ᱜᱤᱨᱤ ᱵᱟᱲᱟᱭᱟᱠᱚ᱾ ᱟᱨ ᱩᱱᱠᱩ ᱡᱟᱦᱟᱸᱭ ᱠᱚᱲᱟ ᱠᱚ ᱡᱩᱫᱤ ᱱᱚᱝᱠᱟ ᱦᱟᱺᱰᱤ ᱠᱚᱠᱚ ᱧᱩ ᱵᱟᱲᱟᱭᱟ, ᱠᱟᱹᱴᱤᱡ ᱟᱵᱚᱨᱮᱱ ᱱᱟᱵᱟᱞᱤᱜ ᱜᱤᱫᱽᱨᱟᱹ ᱠᱚ, ᱟᱨ ᱡᱩᱫᱤ ᱩᱱᱠᱩ ᱫᱚ ᱢᱟᱭᱤᱱᱰ ᱫᱚ ᱪᱮᱫ ᱠᱟᱹᱢᱤ ᱛᱟᱠᱚᱣᱟ? ᱱᱚᱣᱟ ᱠᱚᱜᱮ ᱠᱟᱹᱢᱤᱭᱟ᱾ ᱡᱟᱦᱟᱸᱭ ᱡᱩᱫᱤ ᱮᱠᱞᱟ ᱠᱚ ᱧᱮᱞᱮᱭᱟ, ᱡᱟᱦᱟᱸᱭ ᱠᱩᱲᱤ ᱜᱤᱫᱽᱨᱟᱹ ᱮᱠᱞᱟ ᱚᱲᱟᱜ ᱮ ᱨᱩᱣᱟᱹᱲᱟ, ᱛᱚ ᱚᱱᱟ ᱫᱚ ᱱᱟᱦᱟᱪᱟᱨ ᱫᱚ ᱦᱩᱭᱩᱜ ᱜᱮᱭᱟ᱾ ᱟᱨ ᱠᱩᱲᱤ ᱜᱤᱫᱽᱨᱟᱹ ᱦᱚᱸ ᱱᱩᱱᱟᱹᱜ ᱵᱚᱱ ᱢᱟᱱᱟᱭᱮᱫ ᱠᱚᱣᱟ, ᱢᱮᱞᱟ ᱧᱮᱞ ᱫᱚ ᱟᱞᱚᱯᱮ ᱪᱟᱞᱟᱜᱼᱟ ᱮᱠᱟᱭ ᱫᱚ, ᱟᱯᱮ ᱯᱮ ᱪᱟᱞᱟᱜ ᱨᱮᱦᱚᱸ ᱟᱯᱮ ᱨᱮᱱ ᱯᱮᱨᱮᱱᱴᱥ ᱥᱟᱶ ᱪᱟᱞᱟᱜ ᱯᱮ, ᱯᱚᱨᱤᱵᱟᱨ ᱨᱮᱱ ᱦᱚᱲ ᱥᱟᱶ ᱪᱟᱞᱟᱜ ᱯᱮ᱾ ᱢᱮᱱᱠᱷᱟᱱ ᱵᱟᱝ, ᱟᱵᱚᱨᱮᱱ ᱠᱩᱲᱤ ᱜᱤᱫᱽᱨᱟᱹ ᱦᱚᱸ ᱚᱱᱠᱟ ᱢᱮᱱᱟᱜ ᱠᱚᱣᱟ ᱠᱤ ᱵᱚᱞᱮ ᱩᱱᱠᱩ ᱮᱠᱟᱭ ᱠᱚ ᱪᱟᱞᱟᱜᱼᱟ, ᱠᱩᱲᱤ ᱜᱤᱫᱽᱨᱟᱹ ᱠᱩᱲᱤ ᱜᱤᱫᱽᱨᱟᱹ ᱢᱚᱛᱚ ᱠᱚ ᱪᱟᱞᱟᱜᱼᱟ᱾ ᱱᱩᱠᱤᱱ ᱠᱩᱲᱤ ᱜᱤᱫᱽᱨᱟᱹ ᱦᱚᱸ ᱟᱹᱠᱤᱱ ᱮᱠᱟᱭ ᱠᱤᱱ ᱛᱟᱦᱮᱸ ᱠᱟᱱᱟ, ᱚᱱᱟ ᱠᱷᱟᱹᱛᱤᱨ ᱛᱮ ᱡᱮᱭᱥᱮ ᱜᱮ ᱠᱚᱲᱟ ᱚᱸᱰᱮ ᱦᱟᱸᱜ ᱠᱚ ᱧᱩ ᱵᱩᱞ ᱵᱟᱞᱟ ᱠᱚᱲᱟ ᱠᱚ ᱧᱟᱢ ᱠᱮᱫ ᱠᱤᱱᱟ, ᱢᱟᱛᱟᱞ ᱠᱚᱲᱟ, ᱦᱚᱨ ᱟᱲᱮ ᱨᱮ ᱦᱤᱡᱩᱜ ᱚᱠᱛᱚ ᱥᱟᱵ ᱠᱟᱛᱮᱫ ᱜᱟᱡᱟᱲ ᱥᱮᱫ ᱨᱮ ᱤᱫᱤ ᱠᱟᱛᱮᱫ ᱱᱟᱦᱟᱪᱟᱨ ᱟᱨ ᱵᱮᱵᱟᱹᱲᱤᱡ ᱠᱚ ᱠᱟᱹᱢᱤ ᱠᱮᱫᱟ᱾ ᱢᱟᱱᱮ ᱯᱮ ᱵᱩᱡᱷᱟᱹᱣ ᱫᱟᱲᱮᱭᱟᱜ ᱠᱟᱱᱟ ᱛᱤᱱᱟᱹᱜ ᱫᱩᱠ ᱨᱮᱱᱟᱜ ᱠᱷᱚᱵᱚᱨ᱾ ᱛᱚ ᱱᱚᱣᱟ ᱨᱮᱱᱟᱜ ᱢᱤᱫᱴᱮᱱ ᱯᱮᱯᱟᱨ ᱠᱟᱴᱤᱝ ᱦᱚᱸ ᱟᱵᱚ ᱴᱷᱮᱱ ᱥᱮᱴᱮᱨ ᱠᱟᱱᱟ᱾ ᱛᱚ ᱫᱮᱞᱟ ᱚᱱᱟ ᱯᱟᱲᱦᱟᱣ ᱠᱟᱛᱮ ᱵᱚᱱ ᱟᱸᱡᱚᱢᱟ, ᱯᱩᱨᱟᱹ ᱰᱤᱴᱮᱞᱥ ᱛᱮᱵᱚᱱ ᱵᱟᱲᱟᱭ ᱧᱟᱢᱟ ᱱᱚᱣᱟ ᱜᱷᱚᱴᱚᱱᱟ ᱫᱚ ᱚᱠᱟ ᱨᱮᱱᱟᱜ ᱠᱟᱱᱟ᱾ ᱛᱚ ᱫᱮᱞᱟ ᱱᱩᱭ ᱦᱟᱸᱜ ᱯᱟᱲᱦᱟᱣ ᱛᱟᱵᱚᱱᱟ ᱟᱨ ᱤᱧ ᱦᱟᱸᱜ ᱚᱱᱟ ᱨᱮᱱᱟᱜ ᱤᱧ ᱞᱟᱹᱭ ᱵᱚᱱᱟ ᱠᱤ ᱵᱚᱞᱮ ᱪᱮᱫ ᱜᱷᱚᱴᱚᱱᱟ ᱪᱮᱫ ᱞᱮᱠᱟ ᱦᱩᱭ ᱟᱠᱟᱱᱟ᱾ ᱫᱮᱞᱟ ᱛᱚᱵᱮ ᱯᱟᱲᱦᱟᱣ ᱛᱟᱵᱚᱱ ᱢᱮ᱾ तो ᱱᱚᱰᱮ ᱢᱮᱱᱫᱟ, रानीसर में मेला देख लौट रही नाबालिग से गैंग रेप। ᱢᱟᱱᱮ ᱠᱤ ᱟᱯᱮ ᱴᱟᱭᱴᱮᱞ ᱨᱮᱜᱮ ᱯᱮ ᱵᱩᱡᱷᱟᱹᱣ ᱫᱟᱲᱮᱭᱟᱜ ᱠᱟᱱᱟ, ᱫᱩᱢᱠᱟ ᱨᱮᱱᱟᱜ ᱨᱟᱱᱤᱥᱚᱨ ᱡᱟᱦᱟᱸ ᱱᱚᱣᱟ ᱪᱷᱮᱛᱨᱚ ᱢᱮᱱᱟᱜᱼᱟ, ᱱᱚᱣᱟ ᱪᱷᱮᱛᱨᱚ ᱠᱷᱚᱱ ᱨᱟᱱᱤᱥᱚᱨ ᱠᱷᱚᱱ ᱡᱚᱠᱷᱚᱱ ᱦᱟᱸᱜ ᱠᱩᱲᱤ ᱜᱤᱫᱽᱨᱟᱹ ᱠᱤᱱ ᱦᱤᱡᱩᱜ ᱠᱟᱱ ᱛᱟᱦᱮᱱᱟ, ᱚᱱᱟ ᱚᱠᱛᱚ ᱜᱮ ᱩᱱᱠᱤᱱ ᱥᱟᱶ ᱱᱟᱦᱟᱪᱟᱨ ᱟᱨ ᱵᱮᱵᱟᱹᱲᱤᱡ ᱦᱩᱭᱱᱟ᱾ ᱛᱚ ᱞᱟᱦᱟ ᱥᱮᱫ ᱯᱟᱲᱦᱟᱣ ᱛᱟᱵᱚᱱ ᱢᱮ᱾ दुमका जिला ᱨᱮ ᱯᱟᱲᱟᱜ ᱠᱟᱱᱟ ᱱᱤᱭᱟᱹ ᱫᱚ᱾ दुमका के रानीसर थाना क्षेत्र के एक गांव में दुर्गा पूजा का मेला देखकर वापस लौट रही एक किशोरी के साथ सामूहिक दुष्कर्म किया गया। ᱢᱟᱱᱮ ᱠᱤ ᱟᱯᱮ ᱯᱮ ᱵᱩᱡᱷᱟᱹᱣ ᱫᱟᱲᱮᱭᱟᱜ ᱠᱟᱱᱟ, ᱱᱩᱠᱤᱱ ᱠᱩᱲᱤ ᱜᱤᱫᱽᱨᱟᱹ ᱦᱟᱸᱜ ᱫᱩᱨᱜᱟ ᱯᱩᱡᱟ ᱢᱮᱞᱟ ᱧᱮᱞ ᱠᱤᱱ ᱪᱟᱞᱟᱣ ᱞᱮᱱᱟ, ᱫᱩᱨᱜᱟ ᱯᱩᱡᱟ ᱢᱮᱞᱟ ᱧᱮᱞ ᱠᱷᱚᱡ ᱠᱤᱱ ᱨᱩᱣᱟᱹᱲᱚᱜ ᱠᱟᱱ ᱛᱟᱦᱮᱱᱟ᱾ ᱚᱱᱟ ᱚᱠᱛᱚ ᱟᱴᱴᱤ ᱠᱚᱲᱟ ᱢᱤᱞᱟᱹᱣ ᱠᱟᱛᱮ ᱱᱩᱠᱤᱱ ᱥᱟᱶ ᱱᱟᱦᱟᱪᱟᱨ ᱟᱨ ᱵᱮᱵᱟᱹᱲᱤᱡ ᱠᱚ ᱠᱟᱹᱢᱤᱭᱮᱫᱟ, ᱭᱟᱱᱤ ᱠᱤ ᱥᱟᱢᱩᱦᱤᱠ ᱫᱩᱥᱠᱚᱨᱢ ᱡᱟᱦᱟᱸ ᱠᱚ ᱢᱮᱛᱟᱜ ᱠᱟᱱ, ᱢᱟᱱᱮ ᱟᱭᱢᱟ ᱦᱚᱲ ᱢᱤᱞᱟᱹᱣ ᱠᱟᱛᱮ ᱱᱩᱠᱤᱱ ᱥᱟᱶ ᱱᱟᱦᱟᱪᱟᱨ ᱟᱨ ᱵᱮᱵᱟᱹᱲᱤᱡ ᱠᱚ ᱠᱟᱹᱢᱤ ᱠᱮᱫᱟ᱾ पुलिस ने त्वरित कार्रवाई करते हुए सामूहिक दुष्कर्म और छेड़खानी आठ आरोपियों को हिरासत में ले लिया है, जिनमें चार आरोपी नाबालिग बताए जा रहे हैं, जबकि चार बालिग है। ᱢᱟᱱᱮ ᱠᱤ ᱟᱯᱮ ᱯᱮ ᱵᱩᱡᱷᱟᱹᱣ ᱫᱟᱲᱮᱭᱟᱜ ᱠᱟᱱᱟ, ᱱᱚᱣᱟ ᱡᱟᱦᱟᱸ ᱜᱷᱚᱴᱚᱱᱟ ᱱᱚᱰᱮ ᱠᱚ ᱚᱞ ᱠᱮᱫᱟ, ᱛᱤᱱᱟᱹᱜ ᱢᱟᱨᱟᱝ ᱠᱟᱛᱷᱟ᱾ ᱯᱩᱱᱭᱟ ᱫᱚ ᱦᱟᱸᱜ ᱠᱚ ᱵᱟᱞᱤᱜ ᱜᱮᱭᱟ ᱟᱨ ᱯᱩᱱᱭᱟ ᱫᱚᱠᱚ ᱱᱟᱵᱟᱞᱤᱜ ᱜᱮᱭᱟ᱾ ᱱᱟᱵᱟᱞᱤᱜ ᱢᱟᱱᱮ ᱠᱟᱹᱴᱤᱡ ᱜᱤᱫᱽᱨᱟᱹ ᱠᱟᱱᱟ ᱠᱚ, 18 ᱵᱚᱪᱷᱚᱨ ᱠᱷᱚᱱ ᱠᱚᱢ ᱩᱢᱮᱨ ᱨᱮᱱ, ᱱᱩᱠᱩ ᱨᱮᱯ ᱵᱟᱞᱟ ᱦᱚᱸ, ᱱᱩᱠᱩ ᱱᱟᱦᱟᱪᱟᱨ ᱵᱟᱞᱟ ᱦᱚᱸ᱾ ᱢᱟᱱᱮ ᱯᱮ ᱵᱩᱡᱷᱟᱹᱣ ᱫᱟᱲᱮᱭᱟᱜ ᱠᱟᱱᱟ, ᱱᱩᱱᱟᱹᱜ ᱠᱟᱹᱴᱤᱡ ᱠᱟᱹᱴᱤᱡ ᱜᱤᱫᱽᱨᱟᱹ ᱦᱚᱸ ᱱᱮᱛᱟᱨ ᱫᱚ ᱱᱟᱦᱟᱪᱟᱨ ᱟᱨ ᱵᱮᱵᱟᱹᱲᱤᱡ ᱠᱚ ᱠᱟᱹᱢᱤᱭᱮᱫᱟ᱾ ᱟᱨ ᱩᱱᱠᱤᱱ ᱠᱩᱲᱤ ᱜᱤᱫᱽᱨᱟᱹ ᱢᱟᱠᱤᱱ ᱱᱟᱵᱟᱞᱤᱜ ᱜᱮ, ᱩᱱᱠᱤᱱ ᱦᱚᱸᱠᱤᱱ ᱠᱟᱹᱴᱤᱡ ᱜᱮᱭᱟ, 18 ᱵᱚᱪᱷᱚᱨ ᱩᱢᱮᱨ ᱵᱟᱝ ᱦᱩᱭ ᱠᱟᱱ ᱛᱟᱹᱠᱤᱱᱟ᱾ ᱢᱟᱱᱮ ᱠᱤ ᱟᱯᱮ ᱯᱮ ᱵᱩᱡᱷᱟᱹᱣ ᱫᱟᱲᱮᱭᱟᱜ ᱠᱟᱱᱟ, ᱟᱵᱚ ᱥᱟᱱᱛᱟᱞ ᱥᱚᱢᱟᱡᱽ ᱨᱮᱱ ᱠᱚᱲᱟ ᱠᱩᱲᱤ ᱱᱤᱛᱚᱜ ᱪᱮᱫ ᱠᱚ ᱪᱤᱠᱟᱹᱭᱮᱫᱟ? ᱟᱵᱚ ᱥᱟᱱᱛᱟᱞ ᱥᱚᱢᱟᱡᱽ ᱨᱮᱱ ᱠᱚᱲᱟ ᱠᱟᱱ ᱜᱮᱭᱟ ᱠᱚ ᱱᱩᱠᱩ, ᱡᱟᱦᱟᱸ ᱫᱚ ᱱᱩᱠᱩ ᱱᱟᱦᱟᱪᱟᱨ ᱠᱚ ᱠᱟᱹᱢᱤ ᱠᱮᱫ ᱟᱴᱴᱤ ᱠᱚᱲᱟ, ᱡᱟᱦᱟᱸᱭ ᱱᱟᱦᱟᱪᱟᱨ ᱠᱚ ᱠᱟᱹᱢᱤ ᱠᱮᱫᱟ, ᱚᱱᱟᱨᱮ ᱯᱩᱱᱭᱟ ᱫᱚᱠᱚ ᱱᱟᱵᱟᱞᱤᱜ ᱜᱮᱭᱟ ᱟᱨ ᱯᱩᱱᱭᱟ ᱫᱚᱠᱚ ᱵᱟᱞᱤᱜ ᱜᱮᱭᱟ, ᱥᱟᱶ ᱥᱟᱶᱛᱮ ᱠᱩᱲᱤ ᱦᱚᱸᱠᱤᱱ ᱱᱟᱵᱟᱞᱤᱜ ᱜᱮᱭᱟ᱾ ᱢᱟᱱᱮ ᱠᱤ ᱟᱵᱚ ᱫᱚ ᱢᱮᱞᱟ ᱧᱮᱞ ᱫᱚ ᱱᱤᱛᱚᱜ ᱫᱚ ᱱᱚᱣᱟ ᱞᱟᱹᱜᱤᱫ ᱵᱚᱱ ᱪᱟᱞᱟᱜ ᱠᱟᱱᱟ ᱠᱤ ᱵᱚᱞᱮ ᱟᱵᱚ ᱫᱚ ᱟᱵᱚᱨᱮᱱ ᱠᱩᱲᱤ ᱜᱮᱵᱚᱱ ᱱᱟᱦᱟᱪᱟᱨ ᱠᱚᱣᱟ? ᱮᱭᱟ, ᱟᱵᱚ ᱫᱚ ᱚᱠᱟ ᱥᱮᱫ ᱵᱚᱱ ᱪᱟᱞᱟᱜ ᱠᱟᱱᱟ, ᱪᱮᱫ ᱵᱚᱱ ᱠᱟᱹᱢᱤᱭᱮᱫ ᱠᱟᱱᱟ? ᱟᱵᱚᱨᱮᱱ ᱠᱩᱲᱤ ᱟᱵᱚ ᱫᱚ ᱵᱟᱧᱪᱟᱣ ᱫᱚᱨᱠᱟᱨ, ᱨᱩᱠᱷᱤᱭᱟᱹ ᱫᱚᱨᱠᱟᱨ᱾ ᱮᱴᱟᱜ ᱦᱚᱲ ᱢᱟᱠᱚ ᱱᱟᱦᱟᱪᱟᱨᱮᱫ ᱵᱚᱱ ᱜᱮ, ᱮᱴᱟᱜ ᱡᱟᱹᱛᱤ ᱨᱮᱱ ᱢᱟᱠᱚ ᱱᱟᱦᱟᱪᱟᱨᱮᱫ ᱠᱚ ᱛᱟᱵᱚᱱ ᱜᱮ ᱟᱵᱚᱨᱮᱱ ᱠᱩᱲᱤ᱾ ᱱᱤᱛᱚᱜ ᱫᱚ ᱟᱵᱚ ᱦᱚᱸᱵᱚᱱ ᱱᱟᱦᱟᱪᱟᱨ ᱠᱚᱣᱟ, ᱟᱵᱚ ᱦᱚᱸᱵᱚᱱ ᱱᱟᱦᱟᱪᱟᱨ ᱠᱚᱣᱟ᱾ ᱱᱚᱝᱠᱟ ᱱᱤᱛᱚᱜ ᱫᱚ ᱱᱩᱱᱟᱹᱜ ᱵᱟᱹᱲᱤᱡ ᱥᱳᱪ ᱟᱵᱚᱣᱟᱜ ᱫᱮᱡ ᱟᱠᱟᱱᱟ ᱟᱵᱚᱣᱟᱜ ᱵᱚᱦᱚᱜ ᱨᱮ, ᱢᱟᱱᱮ ᱠᱤ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱱᱚᱝᱠᱟᱱ ᱜᱷᱚᱴᱚᱱᱟ ᱦᱤᱡᱩᱜ ᱠᱟᱱᱟ᱾ ᱢᱟ ᱞᱟᱦᱟ ᱥᱮᱫ ᱯᱟᱲᱦᱟᱣ ᱛᱟᱵᱚᱱ ᱢᱮ᱾ ᱚᱸᱰᱮ ᱢᱮᱱᱫᱟ, जानकारी के मुताबिक रानेसर थाना क्षेत्र के एक गांव में शुक्रवार की रात दो सहेलियां मेला देखकर वापस घर लौट रही थी। इस क्रम में आठ लड़कों की बुरी नज़र इन किशोरियों पर पड़ी, फिर दोनों को अपनी हवस का शिकार बनने के लिए उन्हें उठा ले गए। शिकायत के मुताबिक दोनों में एक के साथ सामूहिक दुष्कर्म की घटना घटित है, जबकि दूसरे के साथ सिर्फ छेड़खानी हुई। ᱢᱟᱱᱮ ᱠᱤ ᱯᱮ ᱵᱩᱡᱷᱟᱹᱣ ᱠᱮᱫᱟ, ᱢᱟᱱᱮ ᱠᱤ ᱟᱯᱮ ᱯᱮ ᱵᱩᱡᱷᱟᱹᱣ ᱠᱮᱫᱟ ᱱᱚᱣᱟ ᱯᱟᱲᱦᱟᱣ ᱟᱸᱡᱚᱢ ᱠᱟᱛᱮ ᱜᱮ ᱱᱚᱰᱮ ᱪᱮᱫ ᱠᱟᱛᱷᱟ ᱠᱚ ᱚᱞ ᱠᱮᱫᱟ, ᱦᱮᱸ ᱥᱮ ᱵᱟᱝ? ᱢᱟᱱᱮ ᱠᱤ ᱟᱴᱴᱤ ᱠᱚᱲᱟ ᱠᱚ ᱛᱟᱦᱮᱸ ᱠᱟᱱᱟ, ᱡᱟᱦᱟᱸ ᱫᱚ ᱵᱟᱞᱤᱠ ᱯᱩᱱᱭᱟᱧ ᱞᱟᱹᱭ ᱯᱮ ᱠᱟᱱ ᱟᱨ ᱯᱩᱱᱭᱟ ᱫᱚ ᱱᱟᱵᱟᱞᱤᱠ᱾ ᱛᱚ ᱱᱩᱠᱩ ᱫᱚ ᱦᱟᱸᱜ ᱡᱚᱠᱷᱚᱱ ᱱᱩᱠᱤᱱ ᱠᱩᱲᱤ ᱜᱤᱫᱽᱨᱟᱹ ᱢᱮᱞᱟ ᱧᱮᱞ ᱠᱷᱚᱡ, ᱨᱟᱱᱤᱥᱣᱚᱨ ᱢᱮᱞᱟ ᱧᱮᱞ ᱠᱷᱚᱡ ᱠᱤᱱ ᱨᱩᱣᱟᱹᱲᱚᱜ ᱠᱟᱱ ᱛᱟᱦᱮᱱᱟ, ᱚᱱᱟ ᱚᱠᱛᱚ ᱠᱚ ᱧᱮᱞ ᱠᱮᱫ ᱠᱤᱱᱟ᱾ ᱡᱚᱠᱷᱚᱱ ᱰᱟᱦᱟᱨ ᱠᱚ ᱧᱟᱢ ᱠᱮᱫ ᱠᱤᱱᱟ, ᱮᱠᱟᱭ ᱜᱮ ᱱᱩᱠᱤᱱ ᱠᱚ ᱠᱩᱴᱩᱢ ᱤᱫᱤ ᱠᱮᱫ ᱠᱤᱱᱟ ᱵᱟᱨᱦᱮ ᱥᱮᱫ, ᱟᱨ ᱚᱱᱛᱮ ᱨᱮ ᱱᱩᱠᱩ ᱱᱟᱦᱟᱪᱟᱨ ᱯᱟᱹᱨᱤ ᱯᱟᱹᱨᱤ ᱛᱮᱠᱚ ᱠᱟᱹᱢᱤ ᱠᱮᱫᱟ᱾ ᱢᱟᱱᱮ ᱠᱤ ᱢᱤᱫᱴᱮᱱ ᱠᱩᱲᱤ ᱥᱟᱶ ᱫᱚ ᱯᱩᱨᱟᱹ ᱱᱟᱦᱟᱪᱟᱨ ᱡᱚᱛᱚ ᱦᱚᱲ ᱢᱤᱞᱟᱹᱣ ᱠᱟᱛᱮ ᱠᱚ ᱠᱟᱹᱢᱤ ᱠᱮᱫᱟ, ᱟᱨ ᱢᱤᱫᱴᱮᱱ ᱥᱟᱶ ᱫᱚ ᱥᱤᱨᱤᱯ ᱪᱷᱮᱲᱠᱷᱟᱱᱤ ᱦᱩᱭ ᱠᱟᱱᱟ᱾ ᱭᱟᱱᱤ ᱠᱤ ᱩᱱᱤ ᱫᱚ ᱠᱷᱟᱹᱞᱤ ᱦᱟᱸᱜ ᱠᱚ ᱡᱚᱴᱮᱫ ᱵᱟᱲᱟ ᱠᱟᱫᱮᱭᱟ ᱱᱚᱝᱠᱟ, ᱟᱨ ᱢᱤᱫᱴᱮᱱ ᱥᱟᱶ ᱫᱚ ᱯᱩᱨᱟᱹ ᱪᱷᱮᱲᱠᱷᱟᱱᱤ, ᱟᱨ ᱢᱤᱫᱴᱮᱱ ᱥᱟᱶ ᱫᱚ ᱯᱩᱨᱟᱹ ᱱᱟᱦᱟᱪᱟᱨ ᱦᱩᱭ ᱠᱟᱱᱟ, ᱵᱮᱵᱟᱹᱲᱤᱡ ᱱᱟᱦᱟᱪᱟᱨ ᱦᱩᱭ ᱠᱟᱱᱟ᱾ ᱢᱟᱱᱮ ᱠᱤ ᱱᱚᱜᱼᱚ ᱱᱚᱝᱠᱟ ᱟᱵᱚ ᱠᱚᱲᱟ ᱱᱤᱛᱚᱜ ᱫᱚᱵᱚᱱ ᱠᱟᱹᱢᱤᱭᱮᱫᱟ᱾ ᱛᱤᱱᱟᱹᱜ ᱵᱩᱨᱤ ᱱᱚᱡᱚᱨ ᱟᱵᱚᱣᱟᱜ ᱛᱟᱦᱮᱱ ᱠᱟᱱᱟ ᱟᱵᱚᱨᱮᱱ ᱠᱩᱲᱤ ᱴᱷᱮᱡ ᱜᱮ, ᱟᱵᱚᱨᱮᱱ ᱵᱟᱦᱟᱱ ᱵᱮᱴᱤ ᱴᱷᱮᱡ ᱜᱮ, ᱟᱵᱚᱨᱮᱱ ᱥᱟᱱᱛᱟᱞ ᱠᱩᱲᱤ ᱴᱷᱮᱡ ᱜᱮ᱾ ᱟᱨ ᱱᱚᱣᱟ ᱠᱚᱨᱮᱱᱟᱜ ᱠᱟᱨᱚᱱ ᱫᱚ ᱪᱮᱫ ᱠᱟᱱᱟ? ᱱᱚᱣᱟ ᱢᱮᱞᱟ ᱠᱟᱱᱟ, ᱟᱨ ᱱᱚᱣᱟ ᱠᱷᱚᱡ ᱢᱮᱞᱟ ᱠᱷᱚᱡ ᱮᱴᱟᱜ ᱫᱚ ᱪᱮᱫ ᱦᱚᱸ ᱵᱟᱝ ᱠᱟᱱᱟ᱾ ᱢᱮᱞᱟ ᱧᱮᱞ ᱛᱤᱱ ᱫᱷᱟᱹᱨᱤᱡ ᱵᱟᱵᱚᱱ ᱵᱟᱹᱜᱤᱭᱟ, ᱱᱚᱣᱟ ᱜᱚᱴᱟ ᱧᱤᱫᱟᱹ ᱢᱮᱞᱟ ᱡᱟᱦᱟᱸ ᱦᱩᱭᱩᱜ ᱠᱟᱱ, ᱱᱚᱣᱟ ᱜᱚᱴᱟ ᱧᱤᱫᱟᱹ ᱧᱮᱞ ᱵᱟᱵᱚᱱ ᱵᱟᱹᱜᱤᱭᱟ, ᱩᱱ ᱫᱷᱟᱹᱨᱤᱡ ᱱᱚᱝᱠᱟ ᱜᱮ ᱟᱵᱚ ᱥᱟᱶ ᱱᱟᱦᱟᱪᱟᱨ ᱦᱩᱭᱩᱜ ᱛᱮᱜᱮ ᱛᱟᱦᱮᱱᱟ᱾ ᱟᱨ ᱚᱠᱚᱭ ᱦᱚᱸ ᱩᱱ ᱡᱚᱠᱷᱚᱡ ᱫᱚ ᱫᱳᱥ ᱫᱚ ᱵᱟᱵᱚᱱ ᱫᱟᱲᱮᱭᱟᱠᱚᱣᱟ᱾ ᱟᱨ ᱩᱱ ᱡᱚᱠᱷᱚᱡ ᱫᱚ ᱟᱵᱚ ᱫᱚ ᱵᱟᱧᱪᱟᱣ ᱦᱚᱸ ᱵᱟᱵᱚᱱ ᱫᱟᱲᱮᱭᱟᱜᱼᱟ, ᱡᱟᱦᱟᱸ ᱛᱤᱥ ᱫᱷᱟᱹᱨᱤᱡ ᱟᱵᱚ ᱵᱟᱵᱚᱱ ᱪᱟᱞᱟᱜ ᱵᱚᱱ ᱵᱟᱹᱜᱤᱭᱟ, ᱩᱱᱟᱹᱜ ᱫᱤᱱ ᱫᱷᱟᱹᱨᱤᱡ᱾ ᱟᱵᱚ ᱡᱩᱫᱤ ᱪᱟᱞᱟᱜ ᱜᱮᱵᱚᱱ ᱵᱟᱹᱜᱤᱭᱟ, ᱛᱚ ᱱᱚᱝᱠᱟ ᱱᱟᱦᱟᱪᱟᱨ ᱵᱟᱝ ᱦᱩᱭᱩᱜᱼᱟ᱾ ᱟᱵᱚᱨᱮᱱ ᱠᱚᱲᱟ ᱜᱤᱫᱽᱨᱟᱹ ᱱᱩᱱᱟᱹᱜ ᱟᱵᱚ ᱵᱚᱱ ᱵᱩᱡᱷᱟᱹᱣᱮᱫ ᱠᱚᱣᱟ, ᱱᱩᱱᱟᱹᱜ ᱵᱚᱱ ᱥᱩᱫᱷᱟᱹᱨ ᱞᱟᱹᱜᱤᱫ ᱵᱚᱱ ᱢᱮᱱᱫᱟ, ᱱᱩᱱᱟᱹᱜ ᱯᱩᱞᱤᱥ ᱯᱨᱚᱥᱟᱥᱚᱱ ᱠᱚ ᱥᱟᱵ ᱮᱫ ᱠᱚᱣᱟ, ᱢᱮᱱᱠᱷᱟᱱ ᱮᱱᱛᱮ ᱨᱮᱦᱚᱸ ᱩᱱᱠᱩ ᱵᱟᱠᱚ ᱥᱩᱫᱷᱟᱹᱨᱚᱜ ᱠᱟᱱᱟ᱾ ᱟᱨ ᱜᱮ ᱩᱱᱠᱩᱣᱟᱜ ᱢᱟᱭᱤᱱᱰ ᱠᱷᱟᱨᱟᱯ ᱪᱟᱞᱟᱜ ᱠᱟᱱᱟ, ᱟᱨ ᱩᱱᱠᱩ ᱱᱚᱜᱼᱚ ᱱᱚᱝᱠᱟ ᱱᱟᱦᱟᱪᱟᱨ ᱵᱟᱹᱲᱤᱡ ᱠᱚ ᱠᱟᱹᱢᱤᱭᱮᱫᱟ᱾ ᱛᱚ ᱚᱱᱟ ᱠᱷᱚᱱ ᱞᱟᱦᱟ ᱥᱮᱫ ᱪᱮᱫ ᱠᱚ ᱚᱞ ᱠᱮᱫᱟ, ᱯᱟᱲᱦᱟᱣ ᱛᱟᱵᱚᱱ ᱢᱮ᱾ इधर पुलिस ने सभी आरोपियों की पहचान करते हुए उन्होंने बारी बारी से घर दबोच लिया। पुलिस सभी आरोपियों में से पूछताछ कर ली है। माना जा रहा है कि रविवार को उनकी मेडिकल जांच कराई जाएगी और फिर न्यायालय में पेश किया जाएगा। इस संबंध में रनेसर थाना के थानेदार बीके सिंह ने किशोरी के साथ गैंगरेप करने की पुष्टि की है, पर आरोपियों को गिरफ्तारी की पुष्टि नहीं की है। पुलिस पूरे मामले की छानबीन कर रही है। इस बात की आगे की कार्रवाई की जाएगी। ᱢᱟᱱᱮ ᱠᱤ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱱᱚᱣᱟ ᱠᱟᱛᱷᱟ ᱨᱮᱜᱮ, ᱢᱟᱱᱮ ᱠᱤ ᱯᱩᱥᱴᱤ ᱫᱚ ᱦᱩᱭ ᱪᱩᱠᱟᱹᱣ ᱠᱟᱱᱟ᱾ ᱱᱩᱭ ᱡᱟᱦᱟᱸᱭ ᱠᱩᱲᱤ ᱦᱩᱭᱩᱜ ᱠᱟᱱ ᱵᱟᱞᱤᱠ, ᱱᱟᱵᱟᱞᱤᱠ ᱠᱩᱲᱤ ᱜᱤᱫᱽᱨᱟᱹ, ᱱᱩᱭ ᱥᱟᱶ ᱫᱚ ᱢᱟᱱᱮ ᱥᱟᱢᱩᱦᱤᱠ ᱫᱩᱥᱠᱨᱚᱢ, ᱭᱟᱱᱤ ᱠᱤ ᱠᱚᱲᱟ ᱢᱤᱞᱟᱹᱣ ᱠᱟᱛᱮ ᱱᱟᱦᱟᱪᱟᱨ ᱠᱚ ᱠᱟᱹᱢᱤ ᱠᱟᱫᱟ, ᱱᱚᱣᱟ ᱫᱚ ᱠᱚᱱᱯᱷᱟᱨᱢ ᱪᱩᱠᱟᱹᱣ ᱠᱟᱱᱟ᱾ ᱟᱨ ᱩᱱᱤ ᱴᱨᱤᱴᱢᱮᱱᱴ ᱞᱟᱹᱜᱤᱫ, ᱢᱟᱱᱮ ᱠᱤ ᱨᱟᱱ ᱦᱚᱪᱚᱭ ᱞᱟᱹᱜᱤᱫ, ᱪᱮᱫᱟᱜ ᱡᱮ ᱩᱱᱤᱭᱟᱜ ᱥᱛᱷᱤᱛᱤ ᱟᱹᱰᱤ ᱡᱟᱹᱥᱛᱤ ᱠᱷᱟᱨᱟᱯ ᱠᱟᱱ ᱛᱟᱭ ᱛᱟᱦᱮᱱᱟ, ᱚᱱᱟ ᱠᱷᱟᱹᱛᱤᱨ ᱛᱮ ᱦᱟᱥᱯᱟᱛᱟᱞ ᱦᱚᱸᱠᱚ ᱤᱫᱤ ᱠᱟᱫᱮᱭᱟ᱾ ᱟᱨ ᱩᱱᱤᱭᱟᱜ ᱨᱟᱱ ᱚᱸᱰᱮ ᱫᱟᱣᱟᱭ ᱠᱚ ᱪᱟᱞᱟᱜ ᱠᱟᱱᱟ᱾ ᱥᱟᱶ ᱥᱟᱶᱛᱮ ᱩᱱᱠᱩ ᱪᱤᱱᱦᱤᱛ ᱠᱚ ᱪᱤᱱᱦᱤᱛ ᱴᱷᱤᱠ ᱠᱟᱜ ᱠᱚᱣᱟ᱾ ᱩᱱᱠᱤᱱ ᱠᱩᱲᱤ ᱜᱤᱫᱽᱨᱟᱹ ᱠᱤᱱ ᱞᱟᱹᱭ ᱠᱟᱜ ᱠᱤ ᱵᱚᱞᱮ ᱱᱩᱠᱩ ᱦᱚᱲ ᱠᱚ ᱛᱟᱦᱮᱸ ᱞᱮᱱᱟ, ᱪᱮᱫᱟᱜ ᱡᱮ ᱩᱱᱠᱤᱱ ᱠᱤᱱ ᱩᱨᱩᱢᱮᱫ ᱠᱚᱣᱟ, ᱯᱟᱥᱮᱡ ᱠᱚ ᱧᱮᱞ ᱴᱷᱤᱠᱮᱫ ᱠᱚᱣᱟ ᱟᱨ ᱠᱚ ᱞᱟᱹᱭ ᱠᱟᱜ᱾ ᱚᱱᱟ ᱠᱷᱟᱹᱛᱤᱨ ᱛᱮ ᱟᱴ ᱴᱤ ᱫᱚ ᱦᱟᱸᱜ ᱩᱱᱠᱩ ᱠᱚ ᱧᱮᱞ ᱴᱷᱤᱠ ᱠᱟᱜ ᱠᱚᱣᱟ ᱠᱤ ᱵᱚᱞᱮ ᱱᱩᱠᱩ ᱱᱩᱠᱩ ᱦᱚᱲ ᱠᱟᱱᱟ ᱠᱚ᱾ ᱚᱱᱟ ᱠᱷᱟᱹᱛᱤᱨ ᱛᱮ ᱩᱱᱠᱩ ᱠᱚ ᱡᱮᱦᱮᱞ ᱠᱚᱣᱟ ᱦᱟᱸᱜ ᱢᱮᱱᱛᱮ ᱱᱚᱝᱠᱟ ᱚᱸᱰᱮ, ᱢᱟᱱᱮ ᱠᱤ ᱚᱸᱰᱮᱱᱤᱡ ᱛᱷᱟᱱᱟ ᱯᱨᱚᱵᱷᱟᱨᱤ ᱢᱮᱱ ᱟᱠᱟᱫᱼᱟ, ᱡᱟᱦᱟᱸ ᱫᱚ ᱦᱩᱭᱩᱜ ᱠᱟᱱᱟ ᱨᱟᱱᱮᱥᱚᱨ ᱛᱷᱟᱱᱟ ᱨᱮ᱾ ᱛᱚ ᱟᱯᱮ ᱯᱮ ᱵᱩᱡᱷᱟᱹᱣ ᱠᱮᱭᱟ ᱱᱚᱜᱼᱚ ᱱᱚᱝᱠᱟ ᱱᱤᱛᱚᱜ ᱫᱚ ᱟᱵᱚᱨᱮᱱ ᱠᱩᱲᱤ ᱥᱟᱶᱛᱮ ᱱᱟᱦᱟᱪᱟᱨ ᱠᱚ ᱦᱩᱭᱩᱜ ᱠᱟᱱᱟ ᱢᱮᱞᱟ ᱴᱟᱺᱰᱤ ᱠᱚ ᱪᱟᱞᱟᱜ ᱨᱮ᱾ ᱱᱤᱛᱚᱜ ᱟᱨᱦᱚᱸ ᱫᱚᱢᱮ ᱢᱮᱞᱟ ᱛᱤᱭᱳᱜᱚᱜ, ᱱᱤᱛᱚᱜ ᱠᱟᱹᱞᱤ ᱢᱮᱞᱟ ᱛᱤᱭᱳᱜᱚᱜ᱾ ᱛᱚ ᱠᱟᱹᱞᱤ ᱢᱮᱞᱟ ᱨᱮᱦᱚᱸ ᱱᱚᱝᱠᱟ ᱜᱮ ᱟᱵᱚ ᱫᱚᱵᱚᱱ ᱪᱟᱞᱟᱜᱼᱟ ᱥᱮ ᱪᱮᱫ? ᱱᱚᱝᱠᱟ ᱜᱮ ᱟᱵᱚ ᱫᱚ ᱧᱤᱫᱟᱹ ᱚᱠᱛᱚ ᱵᱚᱱ ᱪᱟᱞᱟᱜᱼᱟ᱾ ᱦᱚᱲ ᱫᱚ ᱮᱴᱟᱜ ᱡᱟᱹᱛᱤ ᱨᱮᱱ ᱫᱚ ᱚᱱᱮ ᱫᱤᱱ ᱨᱮᱠᱚ ᱪᱟᱞᱟᱜᱼᱟ ᱟᱨ ᱠᱚ ᱫᱤᱱ ᱨᱮᱠᱚ ᱨᱩᱣᱟᱹᱲ ᱦᱤᱡᱩᱜᱼᱟ, ᱟᱹᱭᱩᱵ ᱛᱮᱫᱚ ᱚᱲᱟᱜ ᱨᱮ ᱦᱮᱡ ᱠᱟᱛᱮ ᱢᱚᱡᱽ ᱜᱮᱠᱚ ᱛᱟᱦᱮᱱᱟ, ᱯᱚᱨᱤᱵᱟᱨ ᱠᱮ ᱥᱟᱛ᱾ ᱟᱨ ᱟᱵᱚ ᱫᱚ ᱡᱟᱦᱟᱸᱭ ᱦᱚᱲ ᱠᱟᱱᱟ ᱵᱚᱱ, ᱟᱵᱚ ᱫᱚ ᱭᱟ ᱧᱤᱫᱟᱹ ᱵᱚᱱ ᱪᱟᱞᱟᱜᱼᱟ ᱭᱟ, ᱢᱟᱱᱮ ᱠᱤ 8 ᱵᱟᱡᱮ ᱠᱮ ᱵᱟᱫ᱾ ᱟᱵᱚᱨᱮᱱ ᱠᱩᱲᱤ ᱜᱤᱫᱽᱨᱟᱹ ᱦᱚᱸ 8 ᱵᱟᱡᱮ ᱠᱚ ᱵᱟᱫ ᱠᱚ ᱪᱟᱞᱟᱜᱼᱟ ᱟᱨ ᱜᱚᱴᱟ ᱧᱤᱫᱟᱹ ᱠᱚ ᱛᱟᱦᱮᱱᱟ᱾ ᱟᱨ ᱠᱚ ᱡᱚᱠᱷᱚᱱ ᱦᱟᱸᱜ ᱦᱤᱡᱩᱜᱼᱟ, ᱩᱱ ᱜᱷᱟᱹᱲᱤᱡ ᱫᱚ ᱮᱠᱟᱭ ᱟᱡ ᱢᱚᱛᱚᱭ ᱦᱤᱡᱩᱜᱼᱟ᱾ ᱛᱚ ᱩᱱ ᱜᱷᱟᱹᱲᱤᱡ ᱜᱮ ᱱᱚᱝᱠᱟᱱ ᱜᱷᱚᱴᱚᱱᱟ ᱦᱩᱭᱩᱜ ᱠᱟᱱᱟ᱾ ᱱᱚᱣᱟ ᱠᱚ ᱧᱮᱧᱮᱞ ᱛᱤᱱ ᱫᱷᱟᱹᱨᱤᱡ ᱵᱟᱝ ᱪᱟᱵᱟᱜ, ᱛᱤᱱ ᱫᱷᱟᱹᱨᱤᱡ ᱟᱵᱚ ᱵᱟᱵᱚᱱ ᱥᱩᱫᱷᱟᱹᱨᱟ, ᱩᱱ ᱫᱷᱟᱹᱨᱤᱡ ᱫᱚ ᱱᱚᱣᱟ ᱠᱚ ᱜᱷᱚᱴᱚᱱᱟ ᱫᱚ ᱦᱩᱭᱩᱜ ᱛᱮᱜᱮ ᱛᱟᱦᱮᱱᱟ᱾ ᱥᱟᱶ ᱥᱟᱶᱛᱮ ᱱᱚᱝᱠᱟᱱ ᱵᱷᱤᱰᱤᱭᱳ ᱟᱵᱚ ᱩᱱᱟᱹᱜ ᱟᱸᱴ ᱵᱚᱱ ᱵᱮᱱᱟᱣᱮᱫ ᱠᱟᱱ ᱨᱮᱦᱚᱸ, ᱟᱵᱚᱨᱮᱱ ᱠᱩᱲᱤ ᱜᱤᱫᱽᱨᱟᱹ ᱠᱚ, ᱱᱟᱵᱟᱞᱤᱜ ᱡᱟᱦᱟᱸ ᱢᱮᱱᱟᱜ ᱠᱚᱣᱟ, ᱩᱱᱠᱩ ᱫᱚ ᱵᱟᱠᱚ ᱧᱮᱞᱟ ᱱᱚᱣᱟ ᱠᱚ ᱵᱷᱤᱰᱤᱭᱳ ᱫᱚ᱾ ᱦᱟᱨ ᱵᱷᱤᱰᱤᱭᱳ ᱨᱮ ᱤᱧ ᱱᱚᱣᱟ ᱠᱟᱛᱷᱟᱧ ᱢᱮᱱ ᱛᱟᱦᱮᱱᱟ ᱠᱤ ᱵᱚᱞᱮ ᱱᱚᱣᱟ ᱠᱚ ᱵᱷᱤᱰᱤᱭᱳ ᱫᱚ ᱠᱩᱲᱤ ᱫᱚ ᱵᱟᱠᱚ ᱧᱮᱞ ᱛᱟᱦᱮᱱᱟ, ᱱᱟᱵᱟᱞᱤᱜ ᱠᱩᱲᱤ ᱜᱤᱫᱽᱨᱟᱹ ᱫᱚ᱾ ᱪᱮᱫᱟᱜ ᱡᱮ ᱩᱱᱠᱩ ᱫᱚ ᱮᱴᱟᱜ ᱪᱮᱫ ᱫᱩᱞᱟᱹᱲ ᱨᱮ ᱯᱟᱜᱚᱞ ᱢᱮᱱᱟᱜ ᱠᱚᱣᱟ᱾ ᱟᱨ ᱦᱟᱺᱰᱤ ᱧᱩ᱾ ᱦᱟᱺᱰᱤ ᱧᱩ, ᱠᱚᱲᱟ ᱫᱚ ᱦᱟᱺᱰᱤ ᱧᱩ ᱨᱮ, ᱠᱩᱲᱤ ᱫᱚ ᱫᱩᱞᱟᱹᱲ ᱨᱮ᱾ ᱛᱚ ᱱᱚᱣᱟ ᱵᱷᱤᱰᱤᱭᱳ ᱧᱮᱞ ᱛᱟᱢᱟ, ᱥᱤᱠᱪᱷᱟ ᱵᱟᱞᱟ ᱵᱷᱤᱰᱤᱭᱳ ᱧᱮᱞᱟ ᱩᱱᱤ? ᱠᱳᱱᱳ ᱫᱤᱱ ᱵᱟᱭ ᱧᱟᱢᱟ᱾ ᱩᱱᱤ ᱫᱚ ᱮᱱᱴᱟᱨᱴᱮᱱᱢᱮᱱᱴ ᱪᱟᱦᱤᱭᱮ, ᱮᱱᱴᱟᱨᱴᱮᱱᱢᱮᱱᱴ ᱮ ᱧᱮᱞᱟ, ᱠᱚᱢᱮᱰᱤ ᱧᱮᱞᱟ, ᱪᱷᱟᱹᱯᱨᱤᱜᱤᱨᱤ ᱧᱮᱞᱟ, ᱱᱚᱣᱟ ᱠᱚ ᱧᱮᱞᱟ᱾ ᱱᱚᱣᱟ ᱠᱚᱫᱚ ᱵᱟᱭ ᱧᱮᱞᱟ, ᱱᱚᱣᱟ ᱠᱚᱫᱚ ᱵᱟᱹᱲᱤᱡ ᱡᱤᱱᱤᱥ ᱠᱟᱱᱟ᱾ ᱟᱞᱮ ᱠᱚᱫᱚ ᱵᱟᱹᱲᱤᱡ ᱡᱤᱱᱤᱥ ᱞᱮ ᱵᱮᱱᱟᱣ ᱮᱫᱟ᱾ ᱮᱭᱟ, ᱱᱚᱣᱟ ᱵᱷᱤᱰᱤᱭᱳ ᱦᱚᱸ ᱠᱚᱢ ᱥᱮ ᱠᱚᱢ ᱧᱮᱞ ᱯᱮ, ᱱᱚᱣᱟ ᱵᱷᱤᱰᱤᱭᱳ ᱦᱚᱸ ᱧᱮᱞ ᱠᱟᱛᱮ ᱥᱤᱠᱪᱷᱟ ᱦᱟᱛᱟᱣ ᱯᱮ᱾ ᱠᱩᱲᱤ ᱜᱤᱫᱽᱨᱟᱹ ᱮᱠᱫᱚᱢ ᱥᱮᱭᱟᱨ ᱠᱚᱯᱮ ᱱᱚᱣᱟ ᱵᱷᱤᱰᱤᱭᱳ, ᱟᱨ ᱩᱱᱠᱩ ᱵᱟᱲᱟᱭ ᱦᱚᱪᱚ ᱠᱚᱯᱮ ᱠᱤ ᱵᱚᱞᱮ ᱠᱩᱲᱤ ᱜᱤᱫᱽᱨᱟᱹ ᱥᱟᱶ ᱱᱚᱜᱼᱚ ᱱᱚᱝᱠᱟ ᱜᱷᱚᱴᱚᱱᱟ ᱠᱚ ᱦᱩᱭᱩᱜ ᱠᱟᱱᱟ᱾ ᱡᱟᱦᱟᱸ ᱫᱚ ᱟᱵᱚ ᱡᱩᱫᱤ ᱛᱮᱦᱮᱧ ᱠᱩᱲᱤ ᱜᱤᱫᱽᱨᱟᱹ ᱵᱟᱵᱚᱱ ᱥᱩᱫᱷᱟᱹᱨᱚᱜᱼᱟ, ᱥᱮ ᱟᱵᱚ ᱡᱩᱫᱤ ᱮᱠᱟᱭ ᱮᱠᱟᱭ ᱱᱚᱜᱼᱚ ᱱᱚᱝᱠᱟ ᱵᱚᱱ ᱪᱟᱞᱟᱜ ᱦᱤᱡᱩᱜᱼᱟ ᱢᱮᱞᱟ ᱠᱷᱚᱱ ᱡᱟᱦᱟᱸ ᱛᱤᱨᱮᱜᱮ ᱧᱤᱫᱟᱹ ᱚᱠᱛᱚ, ᱛᱚ ᱱᱚᱜᱼᱚ ᱱᱚᱝᱠᱟ ᱥᱟᱵ ᱠᱟᱛᱮ ᱠᱚᱲᱟ ᱟᱵᱚ ᱥᱟᱶ ᱠᱚ ᱠᱟᱹᱢᱤᱭᱮᱫᱟ, ᱡᱟᱦᱟᱸ ᱫᱚ ᱟᱵᱚᱨᱮᱱ ᱥᱟᱱᱛᱟᱞ ᱠᱚᱲᱟ ᱜᱮ᱾ ᱛᱚ ᱱᱚᱣᱟ ᱠᱷᱚᱱ ᱵᱟᱧᱪᱟᱜ ᱞᱟᱹᱜᱤᱫ ᱫᱚ ᱟᱵᱚ ᱫᱚ ᱩᱱᱠᱩ ᱯᱮᱨᱮᱱᱴᱥ ᱥᱟᱶ ᱵᱚᱱ ᱪᱟᱞᱟᱜᱼᱟ, ᱟᱵᱚᱨᱮᱱ ᱚᱲᱟᱜ ᱦᱚᱲ ᱥᱟᱶ ᱵᱚᱱ ᱪᱟᱞᱟᱜᱼᱟ, ᱛᱟᱠᱤ ᱡᱟᱦᱟᱱᱟᱜ ᱜᱷᱚᱴᱚᱱᱟ ᱵᱟᱝ ᱦᱩᱭᱩᱜ, ᱦᱮᱸ ᱥᱮ ᱵᱟᱝ? ᱛᱚ ᱚᱱᱟ ᱞᱟᱹᱜᱤᱫ ᱛᱮ ᱟᱹᱞᱤᱧ ᱫᱚᱞᱤᱧ ᱢᱮᱱᱟ ᱵᱟᱱᱟ ᱦᱚᱲ ᱜᱮ ᱵᱚᱞᱮ ᱟᱯᱮ ᱡᱩᱫᱤ ᱯᱮ ᱪᱟᱞᱟᱜᱼᱟ ᱛᱚ ᱚᱲᱟᱜ ᱨᱮᱱ ᱦᱚᱲ ᱥᱟᱶ ᱜᱮ ᱪᱟᱞᱟᱜ ᱯᱮ, ᱦᱮᱸ ᱥᱮ ᱵᱟᱝ? ᱦᱮᱸ, ᱟᱨ ᱵᱟᱠᱷᱟᱡ ᱪᱟᱞᱟᱜ ᱜᱮ ᱟᱞᱚᱯᱮ ᱪᱟᱞᱟᱜᱼᱟ᱾ ᱟᱨ ᱵᱟᱠᱷᱟᱡ ᱟᱞᱚᱯᱮ ᱪᱟᱞᱟᱜᱼᱟ, ᱥᱤᱫᱷᱟᱹ ᱵᱟᱛ᱾ ᱛᱚ ᱱᱚᱣᱟ ᱠᱟᱛᱷᱟ ᱠᱟᱱᱟ᱾ ᱢᱤᱫᱴᱮᱡ ᱢᱮᱞᱟ ᱵᱟᱢ ᱧᱮᱞ ᱞᱮᱫᱟ, ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱟᱨᱦᱚᱸ ᱛᱚ ᱮᱴᱟᱜ ᱢᱮᱞᱟ ᱢᱮᱱᱟᱜ ᱜᱮᱭᱟ᱾ ᱢᱤᱫᱴᱮᱡ ᱢᱮᱞᱟ ᱵᱟᱢ ᱧᱮᱞ ᱫᱟ, ᱪᱤᱠᱟᱹᱭᱮᱱᱟ? ᱟᱨᱦᱚᱸ ᱮᱴᱟᱜ ᱢᱮᱞᱟ ᱢᱮᱱᱟᱜ ᱜᱮᱭᱟ᱾ ᱥᱟᱶ ᱥᱟᱶᱛᱮ ᱯᱮᱨᱮᱱᱴᱥ ᱥᱟᱶ ᱪᱟᱞᱟᱜᱼᱟ, ᱛᱚ ᱚᱱᱟ ᱫᱚ ᱡᱟᱫᱟ ᱵᱮᱴᱟᱨ ᱠᱟᱱᱟ᱾ ᱛᱚ ᱱᱤᱭᱟᱹ ᱠᱚ ᱠᱟᱛᱷᱟ ᱜᱮ᱾ ᱱᱤᱛᱚᱜ ᱠᱩᱲᱤᱭᱟᱜ ᱨᱮ ᱫᱟᱜᱽ ᱞᱟᱜᱟᱣᱱᱟ, ᱱᱤᱛᱚᱜ ᱚᱠᱚᱭ ᱫᱚᱦᱚᱭᱟ ᱫᱚᱦᱚ? ᱱᱚᱜᱼᱚ ᱱᱤᱭᱟᱹ ᱠᱚ ᱠᱟᱛᱷᱟ ᱠᱟᱱᱟ, ᱡᱟᱦᱟᱸ ᱫᱚ ᱱᱚᱣᱟ ᱠᱚ ᱠᱟᱛᱷᱟ ᱫᱚᱦᱚ ᱫᱚᱨᱠᱟᱨ ᱠᱟᱱᱟ᱾ ᱟᱨ ᱢᱮᱞᱟ ᱧᱮᱞ ᱫᱚ ᱤᱧ ᱫᱚ ᱵᱟᱹᱧ ᱢᱮᱱᱫᱟ ᱠᱷᱟᱨᱟᱯ ᱡᱤᱱᱤᱥ ᱠᱟᱱᱟ, ᱢᱚᱡᱽ ᱡᱤᱱᱤᱥ ᱠᱟᱱ ᱜᱮᱭᱟ, ᱪᱟᱞᱟᱜ ᱞᱟᱹᱠᱛᱤ ᱜᱮᱭᱟ, ᱢᱮᱱᱠᱷᱟᱱ ᱥᱟᱹᱦᱤ ᱴᱟᱭᱤᱢ ᱨᱮ ᱟᱨ ᱥᱟᱹᱦᱤ ᱴᱟᱭᱤᱢ ᱨᱮ ᱦᱤᱡᱩᱜ ᱢᱮ, ᱦᱮᱸ ᱥᱮ ᱵᱟᱝ? ᱱᱚᱣᱟ ᱠᱟᱱᱟ ᱠᱟᱛᱷᱟ ᱫᱚ᱾ ᱢᱮᱞᱟ ᱧᱮᱞ ᱫᱚ ᱥᱟᱱᱟᱢ ᱜᱮ ᱥᱚᱠ, ᱤᱧᱟᱹᱜ ᱦᱚᱸ ᱥᱚᱠ ᱢᱮᱱᱟᱜᱼᱟ, ᱱᱩᱭᱟᱜ ᱦᱚᱸ ᱥᱚᱠ ᱢᱮᱱᱟᱜᱼᱟ᱾ ᱡᱩᱫᱤ ᱠᱩᱲᱤ ᱜᱤᱫᱽᱨᱟᱹ ᱠᱟᱱᱟᱭ, ᱩᱱᱤᱭᱟᱜ ᱦᱚᱸ ᱥᱚᱠ ᱫᱚ ᱛᱟᱦᱮᱱ ᱜᱮᱭᱟ᱾ ᱵᱚᱞᱮ ᱠᱷᱟᱹᱞᱤ ᱢᱮᱞᱟ ᱧᱮᱞ ᱢᱚᱛᱞᱚᱵ ᱫᱚ ᱵᱟᱝ ᱠᱟᱱᱟ ᱡᱮ ᱢᱮᱞᱟᱧ ᱪᱟᱞᱟᱣ ᱞᱮᱱᱠᱷᱟᱱ ᱠᱩᱲᱤ ᱜᱤᱧ ᱯᱟᱴᱟᱣ ᱠᱚᱣᱟ ᱢᱮᱱᱛᱮ᱾ ᱚᱱᱟ ᱫᱚ ᱵᱟᱝ ᱠᱟᱱᱟ᱾ ᱥᱮ ᱪᱷᱮᱲᱠᱷᱟᱱᱤ ᱵᱟᱲᱟ ᱠᱚᱣᱟ᱾ ᱪᱷᱮᱲᱠᱷᱟᱱᱤ, ᱚᱱᱟ ᱫᱚ ᱵᱟᱝ᱾ ᱥᱯᱮᱥᱟᱞ ᱵᱚᱞᱮ ᱱᱤᱭᱟᱹ ᱫᱚ ᱪᱷᱮᱲᱠᱷᱟᱱᱤ ᱫᱤᱱ ᱠᱟᱱᱟ, ᱵᱚᱞᱮ ᱢᱮᱞᱟ ᱫᱤᱱ ᱫᱚ᱾ ᱛᱚ ᱚᱱᱠᱟ ᱫᱚ ᱟᱞᱚ ᱯᱮ ᱦᱩᱫᱤᱥᱟ᱾ ᱱᱤᱭᱟᱹ ᱫᱚ ᱟᱭᱢᱟ ᱯᱚᱨᱤᱵᱟᱨ ᱠᱚ ᱪᱟᱞᱟᱜ ᱦᱤᱡᱩᱜ ᱟᱠᱚ᱾ ᱛᱚ ᱱᱚᱣᱟ ᱠᱚ ᱠᱟᱛᱷᱟ ᱠᱟᱱᱟ, ᱱᱚᱣᱟ ᱠᱚ ᱠᱟᱛᱷᱟ ᱟᱵᱚ ᱫᱤᱥᱟᱹ ᱫᱚᱦᱚ ᱦᱩᱭᱩᱜ ᱛᱟᱵᱚᱱᱟ᱾ ᱟᱨ ᱱᱚᱝᱠᱟ ᱵᱟᱝ ᱠᱟᱹᱢᱤ ᱦᱩᱭᱩᱜ ᱛᱟᱵᱚᱱᱟ, ᱛᱟᱠᱤ ᱱᱚᱣᱟ ᱠᱚ ᱠᱷᱚᱱ ᱟᱵᱚ ᱵᱚᱱ ᱵᱟᱧᱪᱟᱣ ᱫᱟᱲᱮᱭᱟᱜ᱾ ᱛᱚ ᱱᱚᱣᱟ ᱵᱷᱤᱰᱤᱭᱳ ᱡᱟᱫᱟ ᱠᱷᱚᱱ ᱡᱟᱫᱟ ᱥᱮᱭᱟᱨ ᱛᱟᱵᱚᱱ ᱯᱮ, ᱛᱟᱠᱤ ᱟᱵᱚᱨᱮᱱ ᱡᱟᱦᱟᱸ ᱠᱩᱲᱤ ᱜᱤᱫᱽᱨᱟᱹ ᱠᱚ ᱢᱮᱱᱟᱜ ᱠᱚ, ᱩᱱᱠᱩ ᱠᱚ ᱟᱣᱮᱨᱱᱮᱥ ᱫᱟᱲᱮᱭᱟᱜ ᱛᱟᱵᱚᱱ ᱟᱨ ᱱᱚᱝᱠᱟᱱ ᱜᱷᱚᱴᱚᱱᱟ ᱠᱷᱚᱱ ᱠᱚ ᱵᱟᱧᱪᱟᱣ ᱫᱟᱲᱮᱭᱟᱜ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱤᱱᱠᱟ ᱜᱮ, ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱟᱹᱞᱤᱧ ᱵᱟᱱᱟ ᱦᱚᱲ ᱠᱷᱚᱱ ᱥᱟᱱᱟᱢ ᱠᱚ ᱡᱚᱦᱟᱨ᱾